ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱢᱤᱫᱴᱮᱱ ᱟᱯᱠᱟᱢᱤᱝ ᱥᱟᱱᱛᱷᱟᱞᱤ ᱵᱷᱤᱰᱤᱭᱳ ᱠᱮ ᱵᱟᱨᱮ ᱛᱮᱵᱚᱱ ᱵᱟᱲᱟᱭᱟ᱾ ᱛᱚ ᱚᱱᱟ ᱵᱷᱤᱰᱤᱭᱳ ᱫᱚ ᱦᱟᱸᱜ ᱦᱤᱡᱩᱜᱼᱟ ᱨᱟᱢᱮᱥᱣᱚᱨ ᱯᱨᱚᱰᱟᱠᱥᱚᱱ ᱭᱩᱴᱩᱵᱽ ᱪᱮᱱᱮᱞ ᱨᱮ᱾ ᱟᱨ ᱱᱤᱛ ᱦᱟᱹᱵᱤᱡ ᱛᱮ ᱨᱟᱢᱮᱥᱣᱚᱨ ᱯᱨᱚᱰᱟᱠᱥᱚᱱ ᱨᱮ ᱟᱭᱢᱟ ᱜᱟᱱ ᱵᱮᱥ ᱵᱮᱥ ᱥᱟᱱᱛᱷᱟᱞᱤ ᱵᱷᱤᱰᱤᱭᱳ ᱯᱮ ᱧᱮᱞ ᱪᱩᱠᱟᱹᱣ ᱠᱟᱜᱼᱟ᱾ ᱛᱚ ᱱᱚᱣᱟ ᱦᱚᱸ ᱢᱤᱫᱴᱮᱡ ᱵᱷᱤᱰᱤᱭᱳ ᱠᱟᱱᱟ, ᱚᱱᱟ ᱦᱚᱸ ᱦᱤᱡᱩᱜᱼᱟ ᱦᱟᱸᱜ ᱨᱟᱢᱮᱥᱣᱚᱨ ᱯᱨᱚᱰᱟᱠᱥᱚᱱ ᱭᱩᱴᱩᱵᱽ ᱪᱮᱱᱮᱞ ᱨᱮᱜᱮ᱾ ᱟᱨ ᱱᱚᱣᱟ ᱨᱮ ᱮᱠᱴᱟᱨ ᱠᱮ ᱨᱩᱯ ᱨᱮᱵᱚᱱ ᱧᱮᱞ ᱧᱟᱢ ᱠᱤᱱᱟ, ᱭᱟᱱᱤ ᱦᱤᱨᱳ ᱦᱤᱨᱳᱭᱤᱱ ᱠᱮ ᱨᱩᱯ ᱨᱮᱵᱚᱱ ᱧᱮᱞ ᱧᱟᱢ ᱠᱤᱱᱟ ᱨᱟᱡᱩ ᱨᱟᱡᱽ ᱮᱱᱰ ᱯᱤᱝᱠᱤ᱾ ᱥᱤᱝᱜᱟᱨ ᱠᱟᱱᱟ ᱠᱤᱱ ᱫᱩᱥᱟᱥᱚᱱ ᱮᱱᱰ ᱥᱩᱥᱢᱟ ᱦᱮᱢᱵᱨᱚᱢ᱾ ᱢᱤᱭᱩᱡᱤᱠ ᱫᱚᱭ ᱛᱮᱭᱟᱨ ᱠᱟᱜᱼᱟ ᱥᱭᱟᱢ ᱡᱤ ᱟᱨ ᱞᱤᱨᱤᱠᱥ ᱮ ᱚᱞ ᱠᱟᱜᱼᱟ ᱫᱩᱥᱟᱥᱚᱱ᱾ ᱚᱰᱤᱭᱳ ᱨᱮᱠᱚᱨᱰᱤᱝ ᱦᱩᱭ ᱠᱟᱱᱟ ᱥᱭᱟᱢ ᱥᱴᱩᱰᱤᱭᱳ, ᱵᱟᱸᱠᱩᱲᱟ, ᱣᱮᱥᱴ ᱵᱮᱝᱜᱟᱞ ᱨᱮ᱾ ᱟᱨ ᱢᱮᱠᱟᱯ ᱟᱨᱴᱤᱥᱴ ᱫᱚ ᱠᱟᱱᱟᱭ ᱨᱟᱡᱟ ᱵᱟᱨᱤ᱾ DOP ᱨᱮ ᱢᱮᱱᱟᱭᱟ ᱥᱤᱵᱩ ᱫᱟᱥ᱾ ᱟᱨ ᱡᱟᱦᱟᱸ ᱮᱥᱤᱥᱴᱮᱱᱴ DOP ᱢᱮᱱᱟᱭᱟ ᱩᱱᱤ ᱫᱚ ᱢᱚᱦᱮᱥ ᱵᱤᱨᱩᱞᱤ ᱠᱟᱱᱟᱭ᱾ ᱮᱰᱤᱴ ᱮᱱᱰ ᱰᱟᱭᱨᱮᱠᱥᱚᱱ ᱨᱮᱫᱚ ᱢᱮᱱᱟᱭᱟ ᱥᱟᱜᱮᱱ ᱯᱷᱤᱞᱢᱥ᱾ ᱟᱨ ᱯᱳᱥᱴᱟᱨ ᱡᱟᱦᱟᱸᱭ ᱵᱮᱱᱟᱣ ᱠᱟᱜ ᱩᱱᱤ ᱫᱚ MKM ᱜᱟᱛᱮ᱾ ᱯᱨᱚᱰᱭᱩᱥᱟᱨ ᱫᱚ ᱠᱟᱱᱟᱭ ᱵᱤᱢᱚᱞ ᱠᱤᱥᱠᱩ᱾ ᱛᱚ ᱱᱚᱣᱟ ᱦᱟᱹᱵᱤᱡ ᱢᱟ ᱴᱷᱤᱠ ᱜᱮᱭᱟ ᱥᱟᱱᱟᱢᱟᱜ, ᱞᱮᱠᱤᱱ ᱵᱷᱮᱞᱮᱱᱴᱟᱭᱤᱱ ᱰᱮ ᱠᱮ ᱥᱩᱵᱷ ᱚᱵᱥᱚᱨ ᱯᱚᱨ ᱨᱮ ᱱᱚᱣᱟ ᱜᱟᱱᱟ ᱫᱚ ᱨᱤᱞᱤᱡᱚᱜ ᱠᱟᱱᱟ᱾ ᱟᱨ ᱱᱚᱣᱟ ᱨᱮ ᱡᱟᱦᱟᱸ ᱥᱤᱱ ᱢᱮᱱᱟᱜᱼᱟ, ᱛᱷᱚᱲᱟ ᱥᱟ ᱵᱚᱞᱰ ᱥᱤᱱ ᱢᱮᱱᱟᱜᱼᱟ᱾ ᱵᱚᱞᱰ ᱥᱤᱱ ᱢᱮᱱᱫᱚ ᱚᱱᱠᱟᱱᱟᱜ ᱥᱤᱱ ᱡᱟᱦᱟᱸ ᱫᱚ ᱥᱟᱱᱟᱢ ᱦᱚᱲ ᱥᱟᱶᱛᱮ ᱵᱟᱵᱚᱱ ᱧᱮᱞ ᱫᱟᱲᱮᱭᱟᱜᱼᱟ ᱱᱚᱝᱠᱟᱱᱟᱜ ᱵᱷᱤᱰᱤᱭᱳ᱾ ᱛᱚ ᱨᱟᱢᱮᱥᱣᱚᱨ ᱯᱨᱚᱰᱟᱠᱥᱚᱱ ᱭᱩᱴᱩᱵᱽ ᱪᱮᱱᱮᱞ ᱠᱷᱚᱱ ᱵᱟᱥ ᱱᱚᱣᱟ ᱜᱮ ᱢᱮᱱ ᱢᱮᱱᱟᱜᱼᱟ ᱠᱤ ᱱᱤᱛ ᱦᱟᱹᱵᱤᱡ ᱥᱟᱱᱛᱷᱟᱞᱤ ᱨᱮ ᱟᱭᱢᱟ ᱜᱟᱱ ᱵᱮᱥ ᱵᱮᱥ ᱵᱷᱤᱰᱤᱭᱳᱢ ᱮᱢ ᱠᱟᱣᱟᱫ ᱞᱮᱭᱟ, ᱟᱭᱢᱟ ᱜᱟᱱ ᱥᱟᱱᱛᱷᱟᱞᱤ ᱴᱨᱮᱰᱤᱥᱚᱱᱟᱞ ᱵᱷᱤᱰᱤᱭᱳᱢ ᱮᱢ ᱠᱟᱣᱟᱫ ᱞᱮᱭᱟ, ᱞᱮᱠᱤᱱ ᱱᱤᱛᱚᱜ ᱚᱱᱠᱟ ᱪᱮᱫ ᱵᱷᱤᱭᱩᱡᱽ ᱞᱟᱹᱜᱤᱫ ᱥᱮ ᱪᱮᱫ ᱨᱤᱡᱮᱱ ᱚᱱᱠᱟ ᱛᱟᱦᱮᱸ ᱠᱟᱱᱟ ᱠᱤ ᱟᱢ ᱨᱟᱢᱮᱥᱣᱚᱨ ᱯᱨᱚᱰᱟᱠᱥᱚᱱ ᱭᱩᱴᱩᱵᱽ ᱪᱮᱱᱮᱞ ᱨᱮ ᱱᱚᱝᱠᱟᱱᱟᱜ ᱵᱷᱤᱰᱤᱭᱳᱢ ᱟᱹᱜᱩ ᱠᱮᱫᱟ ᱡᱟᱦᱟᱸ ᱫᱚ ᱢᱚᱛᱞᱚᱵ ᱥᱟᱱᱟᱢ ᱦᱚᱲ ᱥᱚᱸᱜᱮ ᱛᱮ ᱵᱟᱝ ᱧᱮᱞᱚᱜᱼᱟ, ᱚᱱᱠᱟ ᱢᱚᱡᱽ ᱰᱟᱱᱥ ᱵᱟᱹᱱᱩᱜᱼᱟ᱾ ᱟᱨ ᱵᱟᱹᱠᱤ ᱢᱚᱛᱞᱚᱵ ᱱᱚᱣᱟ ᱨᱮᱱᱟᱜ ᱠᱳᱭ ᱨᱤᱡᱮᱱ ᱪᱮᱫ ᱢᱮᱱᱟᱜᱼᱟ ᱚᱱᱠᱟ ᱠᱤ ᱡᱮ ᱵᱷᱤᱰᱤᱭᱳ ᱵᱟᱝ ᱪᱟᱞᱟᱜ ᱠᱟᱱ ᱛᱟᱦᱮᱱᱟ ᱥᱮ ᱟᱨ ᱠᱳᱭ ᱨᱤᱡᱮᱱ ᱛᱟᱦᱮᱸ ᱠᱟᱱᱟ ᱡᱟᱦᱟᱸ ᱣᱟᱡᱟ ᱛᱮ ᱟᱢ ᱱᱚᱝᱠᱟᱱᱟᱜ ᱵᱷᱤᱰᱤᱭᱳᱢ ᱠᱨᱤᱭᱮᱴ ᱠᱮᱫᱟ? ᱥᱳ ᱴᱷᱤᱠ ᱜᱮᱭᱟ, ᱵᱟᱹᱠᱤ ᱟᱭᱢᱟ ᱜᱟᱱ ᱚᱰᱤᱭᱮᱱᱥ ᱫᱚ ᱱᱮᱛᱟᱨ ᱥᱟᱱᱟᱢ ᱞᱮᱠᱟᱱᱟᱜ ᱜᱮᱠᱚ ᱧᱮᱞ ᱛᱟᱦᱮᱱᱟ, ᱚᱱᱟ ᱫᱚ ᱟᱞᱟᱜᱽ ᱥᱤ ᱵᱟᱛ ᱠᱟᱱᱟ᱾ ᱞᱮᱠᱤᱱ ᱡᱟᱦᱟᱸ ᱢᱚᱛᱞᱚᱵ ᱢᱤᱫᱴᱮᱡ ᱟᱢᱟᱜ ᱭᱩᱴᱩᱵᱽ ᱪᱮᱱᱮᱞ ᱨᱮ ᱪᱮᱫ ᱞᱮᱠᱟᱱᱟᱜ ᱵᱷᱤᱰᱤᱭᱳᱢ ᱟᱯᱞᱳᱰ ᱠᱟᱜᱼᱟ, ᱚᱱᱟ ᱦᱤᱥᱟᱹᱵ ᱛᱮ ᱱᱚᱣᱟ ᱵᱷᱤᱰᱤᱭᱳ ᱫᱚ ᱤᱧᱟᱹᱜ ᱚᱯᱤᱱᱤᱭᱚᱱ ᱠᱮ ᱦᱤᱥᱟᱹᱵ ᱛᱮ ᱥᱟᱹᱦᱤ ᱵᱟᱹᱱᱩᱜᱼᱟ᱾ ᱵᱟᱹᱠᱤ ᱚᱰᱤᱭᱮᱱᱥ ᱟᱜᱟᱨ ᱱᱚᱣᱟ ᱨᱮ ᱨᱤᱪ ᱠᱚ ᱮᱢᱟᱣᱟᱫᱟ ᱢᱮᱱᱠᱷᱟᱱ ᱴᱷᱤᱠ ᱜᱮᱭᱟ, ᱚᱰᱤᱭᱮᱱᱥ ᱵᱚᱦᱩᱛ ᱞᱮᱠᱟᱱ ᱢᱮᱱᱟᱜ ᱠᱚᱣᱟ, ᱦᱟᱨ ᱠᱮᱴᱮᱜᱚᱨᱤ ᱨᱮ ᱚᱰᱤᱭᱮᱱᱥ ᱠᱚ ᱦᱩᱭᱩᱜᱼᱟ᱾ ᱞᱮᱠᱤᱱ ᱥᱟᱱᱛᱷᱟᱞᱤ ᱨᱮ ᱱᱚᱝᱠᱟ ᱜᱟᱱᱟ ᱵᱟᱝ ᱩᱰᱩᱠ ᱞᱮᱱᱠᱷᱟᱱ ᱜᱮ ᱡᱟᱫᱟ ᱵᱮᱥ ᱛᱟᱦᱮᱸ ᱠᱚᱜᱼᱟ, ᱚᱱᱟ ᱤᱧᱟᱹᱜ ᱢᱮᱱ ᱢᱮᱱᱟᱜᱼᱟ᱾ ᱟᱨ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱟᱜ ᱱᱚᱣᱟ ᱢᱮᱱ ᱢᱮᱱᱟᱜᱼᱟ᱾ ᱛᱚ ᱤᱧ ᱨᱮᱱ ᱡᱟᱦᱟᱸ ᱚᱰᱤᱭᱮᱱᱥ ᱢᱮᱱᱟᱜ ᱯᱮᱭᱟ, ᱟᱯᱮ ᱪᱮᱫ ᱚᱯᱤᱱᱤᱭᱚᱱ ᱢᱮᱱᱟᱜ ᱛᱟᱯᱮᱭᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾